ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱟᱱᱛᱟᱲᱤ ᱟᱠᱷᱲᱟ᱾ ᱮᱛᱚᱦᱚᱵ ᱨᱮᱫᱚ ᱯᱮ ᱟᱸᱡᱚᱢᱟ ᱵᱤᱡᱚᱭ ᱦᱮᱢᱵᱽᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ᱾ ᱚᱠᱚᱭ ᱮᱱᱛᱮ ᱵᱟᱲᱟᱭᱟ ᱮ ᱦᱟᱦᱟᱲᱟ ᱛᱤᱨᱞᱟᱹ ᱡᱚᱱᱚᱢ? ᱚᱠᱚᱭ ᱮᱱᱛᱮ ᱵᱟᱲᱟᱭᱟ ᱮ ᱦᱟᱦᱟᱲᱟ ᱛᱤᱨᱞᱟᱹ ᱡᱚᱱᱚᱢ? ᱜᱷᱟᱱᱮ ᱨᱟᱜᱟᱭ, ᱜᱷᱟᱱᱮ ᱞᱟᱸᱫᱟᱭᱟᱭ, ᱨᱟᱦᱟ ᱞᱚᱸᱫᱟ ᱜᱮ ᱦᱟᱭ ᱨᱮ ᱛᱤᱨᱞᱟᱹ ᱫᱷᱚᱨᱚᱢ᱾ ᱜᱷᱟᱱᱮ ᱨᱟᱜᱟᱭ, ᱜᱷᱟᱱᱮ ᱞᱟᱸᱫᱟᱭᱟᱭ, ᱨᱟᱦᱟ ᱞᱚᱸᱫᱟ ᱜᱮ ᱦᱟᱭ ᱨᱮ ᱛᱤᱨᱞᱟᱹ ᱫᱷᱚᱨᱚᱢ᱾ ᱥᱤᱨᱡᱚᱱ ᱯᱩᱨᱤ ᱨᱮᱱᱟᱜ ᱥᱚᱨᱮᱥ ᱥᱚᱦᱟᱜ ᱫᱩᱞᱟᱹᱲ᱾ ᱥᱤᱨᱡᱚᱱ ᱯᱩᱨᱤ ᱨᱮᱱᱟᱜ ᱥᱚᱨᱮᱥ ᱥᱚᱦᱟᱜ ᱫᱩᱞᱟᱹᱲ᱾ ᱛᱤᱨᱞᱟᱹ ᱢᱚᱱᱮ ᱨᱮ, ᱛᱤᱨᱞᱟᱹ ᱡᱤᱣᱤ ᱨᱮ, ᱰᱟᱹᱰᱤ ᱡᱷᱟᱨᱱᱟ ᱫᱟᱜ ᱞᱮᱠᱟ ᱜᱮ ᱢᱮᱱᱟᱜ ᱡᱤᱭᱟᱹᱲ᱾ ᱛᱤᱨᱞᱟᱹ ᱢᱚᱱᱮ ᱨᱮ, ᱛᱤᱨᱞᱟᱹ ᱡᱤᱣᱤ ᱨᱮ, ᱰᱟᱹᱰᱤ ᱡᱷᱟᱨᱱᱟ ᱫᱟᱜ ᱞᱮᱠᱟ ᱜᱮ ᱢᱮᱱᱟᱜ ᱡᱤᱭᱟᱹᱲ᱾ ᱨᱮᱢᱟ, ᱥᱩᱠ ᱠᱚ ᱥᱟᱲᱮ ᱨᱮᱢᱟ, ᱥᱮᱯᱮᱧ ᱠᱟᱛᱮ ᱠᱚ ᱫᱚᱦᱚᱭ ᱢᱟ ᱛᱤᱨᱞᱟᱹ ᱢᱟᱹᱱ ᱫᱚ᱾ ᱫᱩᱠ ᱠᱚ ᱥᱟᱦᱟᱭ ᱢᱟ, ᱥᱩᱠ ᱠᱚ ᱥᱟᱲᱮ ᱨᱮᱢᱟ, ᱥᱮᱯᱮᱧ ᱠᱟᱛᱮ ᱠᱚ ᱫᱚᱦᱚᱭ ᱢᱟ ᱛᱤᱨᱞᱟᱹ ᱢᱟᱹᱱ ᱫᱚ᱾ ᱚᱠᱚᱭ ᱮᱱᱛᱮ ᱵᱟᱲᱟᱭᱟᱭ ᱦᱟᱦᱟᱲᱟᱜ ᱛᱤᱨᱞᱟᱹ ᱡᱚᱱᱚᱢ? ᱚᱠᱚᱭ ᱮᱱᱛᱮ ᱵᱟᱲᱟᱭᱟᱭ ᱦᱟᱦᱟᱲᱟᱜ ᱛᱤᱨᱞᱟᱹ ᱡᱚᱱᱚᱢ? ᱜᱷᱟᱱᱮ ᱨᱟᱜᱟᱭ, ᱜᱷᱟᱱᱮ ᱞᱟᱸᱫᱟᱭᱟᱭ, ᱨᱟᱦᱟ ᱞᱟᱸᱫᱟ ᱜᱮ ᱦᱟᱭ ᱨᱮ ᱛᱤᱨᱞᱟᱹ ᱫᱷᱚᱨᱚᱢ᱾ ᱜᱷᱟᱱᱮ ᱨᱟᱜᱟᱭ, ᱜᱷᱟᱱᱮ ᱞᱟᱸᱫᱟᱭᱟᱭ, ᱨᱟᱦᱟ ᱞᱟᱸᱫᱟ ᱜᱮ ᱦᱟᱭ ᱨᱮ ᱛᱤᱨᱞᱟᱹ ᱫᱷᱚᱨᱚᱢ᱾ ᱵᱤᱡᱚᱭ ᱦᱮᱢᱵᱽᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫᱟ᱾ ᱱᱤᱛᱚᱜ ᱫᱚᱯᱮ ᱟᱸᱡᱚᱢᱟ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫᱟᱹᱧ ᱥᱩᱠᱞᱟᱞ ᱦᱟᱸᱥᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱟᱨ ᱩᱡᱵᱮᱠᱤᱥᱛᱟᱱ ᱫᱤᱥᱚᱢ ᱨᱤᱱᱤᱡ ᱫᱤᱥᱚᱢ ᱜᱚᱢᱠᱮ ᱢᱟᱱᱚᱛᱟᱱ ᱥᱟᱵᱠᱟᱛ ᱢᱤᱨᱡᱤᱭᱳᱭᱮᱵ ᱛᱟᱹᱠᱤᱱ ᱫᱚ ᱛᱮᱦᱮᱧ ᱵᱷᱟᱨᱪᱩᱣᱟᱞᱤ ᱞᱟᱯᱷᱟᱝ ᱢᱤᱫᱩᱱ ᱨᱮᱠᱤᱱ ᱥᱮᱞᱮᱫ ᱞᱮᱱᱟ᱾ ᱢᱚᱫᱽᱫᱷᱚ ᱮᱥᱤᱭᱟ ᱨᱮᱱᱟᱜ ᱡᱟᱦᱟᱱ ᱫᱤᱥᱚᱢ ᱥᱟᱞᱟᱜ ᱵᱷᱟᱨᱚᱛᱟᱜ ᱫᱚ ᱱᱚᱣᱟ ᱜᱮ ᱯᱩᱭᱞᱩ ᱵᱟᱨ ᱯᱟᱦᱴᱟᱨᱤ ᱵᱷᱟᱨᱪᱩᱣᱟᱞ ᱞᱟᱯᱷᱟᱝ ᱢᱤᱫᱩᱱ ᱠᱟᱱᱟ᱾ ᱠᱳᱵᱷᱤᱰ ᱢᱩᱦᱤᱢ ᱚᱠᱛᱮ ᱵᱟᱱᱟᱨ ᱫᱤᱥᱚᱢ ᱢᱩᱫᱽᱨᱮ ᱜᱚᱲᱚ ᱥᱚᱯᱚᱦᱚᱫ ᱵᱟᱲᱦᱟᱣ ᱥᱟᱶᱛᱮ ᱟᱭᱢᱟ ᱵᱟᱨ ᱯᱟᱦᱴᱟᱨᱤ ᱵᱤᱥᱚᱭ ᱠᱚ ᱵᱟᱵᱚᱫ ᱛᱮ ᱩᱱᱠᱤᱱ ᱢᱩᱫᱽᱨᱮ ᱜᱟᱞᱢᱟᱨᱟᱣ ᱫᱚ ᱦᱩᱭ ᱟᱠᱟᱱᱟ᱾ ᱠᱮᱱᱫᱨᱤᱭᱚ ᱥᱚᱨᱟᱥᱴᱨᱚ ᱫᱚᱯᱛᱚᱨ ᱨᱤᱱᱤᱡ ᱢᱚᱱᱛᱨᱤ ᱢᱟᱱᱚᱛᱟᱱ ᱚᱢᱤᱛ ᱥᱟᱦᱚ ᱫᱚ ᱵᱟᱨ ᱢᱟᱦᱟᱨᱤ ᱥᱟᱸᱜᱷᱟᱨ ᱨᱮ ᱫᱟᱨᱟᱭ ᱠᱟᱱ 19 ᱟᱨ 20 ᱰᱤᱥᱮᱢᱵᱚᱨ ᱦᱤᱞᱚᱜ ᱯᱚᱪᱷᱤᱢ ᱵᱟᱝᱞᱟ ᱯᱚᱱᱚᱛ ᱛᱮᱭ ᱥᱮᱴᱮᱨᱚᱜᱼᱟ᱾ ᱫᱚᱞᱟᱜ ᱠᱟᱹᱢᱤᱦᱚᱨᱟ ᱨᱮ ᱥᱮᱞᱮᱫᱚᱜ ᱥᱟᱶ ᱥᱟᱶᱛᱮ ᱩᱱᱤ ᱫᱚ ᱡᱤᱞᱟᱹ ᱥᱟᱸᱜᱷᱟᱨ ᱨᱮᱦᱚᱸᱭ ᱪᱟᱞᱟᱜᱼᱟ ᱢᱮᱱᱛᱮ ᱵᱤᱡᱮᱯᱤ ᱯᱟᱦᱴᱟ ᱠᱷᱚᱱ ᱵᱟᱰᱟᱭ ᱦᱚᱪᱚ ᱦᱩᱭ ᱟᱠᱟᱱᱟ᱾ ᱰᱟᱭᱢᱚᱱᱰ ᱦᱟᱨᱵᱟᱨ ᱨᱮ ᱪᱟᱞᱟᱜ ᱚᱠᱛᱮ ᱵᱤᱡᱮᱯᱤ ᱨᱤᱱᱤᱡ ᱵᱷᱟᱨᱚᱛ ᱡᱟᱠᱟᱛ ᱯᱟᱨᱥᱮᱛ ᱢᱟᱱᱚᱛᱟᱱ ᱡᱮᱯᱤ ᱱᱟᱰᱰᱟ ᱠᱟᱞᱮ ᱮᱴᱟᱜ ᱞᱤᱰᱟᱨ ᱠᱚᱣᱟᱜ ᱜᱟᱹᱰᱤ ᱪᱮᱛᱟᱱ ᱨᱮ ᱦᱚᱞᱟᱱᱚᱜ ᱦᱩᱭ ᱟᱠᱟᱱ ᱡᱟᱨᱯᱟ ᱜᱷᱚᱴᱚᱱ ᱨᱮ ᱠᱮᱱᱫᱨᱤᱭᱚ ᱥᱚᱨᱟᱥᱴᱨᱚ ᱢᱚᱱᱛᱨᱚᱠ ᱫᱚ ᱯᱚᱱᱚᱛ ᱨᱤᱱ ᱢᱩᱠᱷᱤᱭᱟᱹ ᱥᱩᱛᱨᱮᱛ ᱟᱨ ᱯᱩᱞᱤᱥ ᱨᱤᱱ ᱢᱟᱦᱟᱜᱟᱹᱞᱤᱢ ᱛᱟᱹᱠᱤᱱ ᱠᱚ ᱦᱚᱦᱚ ᱟᱠᱟᱫ ᱠᱤᱱᱟ᱾ ᱯᱚᱱᱚᱛ ᱨᱮᱱᱟᱜ ᱟᱹᱭᱤᱱ ᱚᱵᱚᱥᱛᱷᱟ ᱱᱤᱭᱟᱹ ᱜᱟᱞᱢᱟᱨᱟᱣ ᱞᱟᱹᱜᱤᱫ ᱛᱮ ᱫᱟᱨᱟᱭ ᱠᱟᱱ ᱚᱛᱮ ᱢᱟᱦᱟ ᱢᱮᱱᱮᱠ ᱥᱳᱢᱵᱟᱨ ᱦᱤᱞᱚᱜ ᱢᱩᱠᱷᱤᱭᱟᱹ ᱥᱩᱛᱨᱮᱛ ᱢᱟᱱᱚᱛᱟᱱ ᱟᱞᱟᱯᱚᱱ ᱵᱚᱱᱫᱳᱯᱟᱫᱽᱫᱷᱟᱭ ᱟᱨ ᱯᱩᱞᱤᱥ ᱨᱤᱱ ᱰᱤᱡᱤ ᱢᱟᱱᱚᱛᱟᱱ ᱵᱤᱨᱮᱱᱫᱨᱚ ᱛᱟᱹᱠᱤᱱ ᱫᱤᱞᱞᱤ ᱥᱮᱴᱮᱨᱚᱜ ᱞᱟᱹᱜᱤᱫ ᱛᱮ ᱚᱞ ᱵᱮᱞ ᱛᱟᱞᱟᱛᱮ ᱦᱩᱠᱩᱢ ᱟᱠᱟᱱᱟ᱾ ᱢᱟᱱᱚᱛᱟᱱ ᱡᱮᱯᱤ ᱱᱟᱰᱰᱟ ᱦᱟᱜ ᱜᱟᱹᱰᱤ ᱡᱟᱨᱯᱟ ᱜᱷᱚᱴᱚᱱ ᱨᱮ ᱯᱩᱞᱤᱥ ᱫᱚ ᱮᱭᱟᱭ ᱦᱚᱲ ᱠᱚ ᱛᱚᱞ ᱟᱠᱟᱫ ᱠᱚᱣᱟ ᱟᱨ ᱠᱚ ᱢᱟᱢᱞᱟ ᱟᱠᱟᱫᱼᱟ᱾ ᱫᱤᱥᱚᱢ ᱡᱟᱠᱟᱛ ᱨᱮ ᱠᱚᱨᱳᱱᱟ ᱟᱡᱟᱨ ᱩᱱᱩᱪᱟᱹᱲ ᱨᱮᱱᱟᱜ ᱞᱮᱠᱷᱟ ᱫᱚ ᱟᱨᱦᱚᱸ ᱱᱟᱥᱮᱱᱟᱜ ᱠᱚᱢ ᱮᱱᱟ᱾ ᱠᱮᱱᱫᱨᱤᱭᱚ ᱦᱚᱲᱢᱚ ᱥᱟᱶᱟᱨ ᱢᱚᱱᱛᱨᱚᱠᱟᱜ ᱨᱤᱯᱳᱨᱴ ᱨᱮ ᱵᱟᱲᱟᱭ ᱟᱠᱟᱱᱟ, ᱛᱮᱦᱮᱧ ᱥᱮᱛᱟᱜ 8 ᱴᱟᱲᱟᱝ ᱫᱷᱟᱹᱵᱤᱡ ᱛᱮ ᱯᱟᱨᱚᱢᱮᱱ 24 ᱴᱟᱲᱟᱝ ᱨᱮ ᱱᱟᱣᱟ ᱠᱟᱛᱮ ᱟᱨᱦᱚᱸ 29,398 ᱦᱚᱲ ᱠᱚᱨᱳᱱᱟ ᱟᱡᱟᱨ ᱨᱮᱠᱚ ᱯᱟᱲᱟᱣ ᱟᱠᱟᱱ ᱠᱷᱟᱹᱛᱤᱨ ᱨᱩᱜᱤ ᱠᱚᱣᱟᱜ ᱞᱮᱠᱷᱟ ᱫᱚ ᱵᱟᱲᱦᱟᱣ ᱠᱟᱛᱮ 97,96,769 ᱦᱩᱭ ᱟᱠᱟᱱᱟ᱾ ᱚᱱᱟ ᱚᱠᱛᱚ ᱵᱷᱤᱛᱨᱤ ᱨᱮᱜᱮ ᱟᱨᱦᱚᱸ 37,528 ᱦᱚᱲ ᱫᱚᱠᱚ ᱵᱮᱥ ᱨᱩᱣᱟᱹᱲ ᱮᱱᱛᱮ, ᱵᱮᱥ ᱨᱩᱣᱟᱹᱲᱮᱱ ᱠᱚᱣᱟᱜ ᱞᱮᱠᱷᱟ ᱦᱚᱸ ᱵᱟᱲᱦᱟᱣ ᱠᱟᱛᱮ 92,90,834 ᱨᱮ ᱥᱮᱴᱮᱨ ᱟᱠᱟᱱᱟ᱾ ᱫᱤᱥᱚᱢ ᱡᱟᱠᱟᱛ ᱨᱮᱱᱟᱜ ᱡᱩᱫᱟᱹ ᱡᱩᱫᱟᱹ ᱦᱟᱥᱯᱟᱛᱟᱞ ᱠᱚᱨᱮ ᱱᱤᱛᱚᱜ 3,63,748 ᱦᱚᱲ ᱵᱷᱩᱨᱛᱤ ᱢᱮᱱᱟᱜ ᱠᱚᱣᱟ᱾ ᱛᱚᱵᱮ ᱟᱨᱦᱚᱸ 414 ᱦᱚᱲ ᱠᱚ ᱦᱟᱱᱟ ᱯᱩᱨᱤᱭᱮᱱ ᱠᱷᱟᱹᱛᱤᱨ ᱛᱮ ᱚᱱᱟ ᱞᱮᱠᱷᱟ ᱦᱚᱸ ᱵᱟᱲᱦᱟᱣ ᱠᱟᱛᱮ 1,42,186 ᱮ ᱛᱤᱭᱳᱜ ᱠᱮᱜᱼᱟ᱾ ᱯᱟᱨᱚᱢᱮᱱ 24 ᱴᱟᱲᱟᱝ ᱨᱮ ᱥᱮᱢᱯᱮᱞ ᱵᱤᱰᱟᱹᱣ ᱨᱮᱱᱟᱜ ᱞᱮᱠᱷᱟ ᱫᱚ ᱦᱩᱭᱩᱜ ᱠᱟᱱᱟ 8,72,497 ᱦᱟᱹᱴᱤᱧ᱾ ᱯᱚᱪᱷᱤᱢ ᱵᱟᱝᱞᱟ ᱯᱚᱱᱚᱛ ᱨᱮᱱᱟᱜ ᱠᱚᱨᱳᱱᱟ ᱟᱡᱟᱨ ᱩᱱᱩᱪᱟᱹᱲ ᱞᱮᱠᱷᱟ ᱦᱚᱸ ᱟᱨᱦᱚᱸ ᱱᱟᱥᱮᱱᱟᱜ ᱠᱚᱢ ᱮᱱᱟ᱾ ᱵᱟᱲᱦᱟᱣ ᱟᱠᱟᱱ ᱵᱮᱥ ᱨᱩᱣᱟᱹᱲ ᱠᱚᱣᱟᱜ ᱞᱮᱠᱷᱟ ᱦᱚᱸ᱾ ᱯᱚᱱᱚᱛ ᱦᱚᱲᱢᱚ ᱥᱟᱶᱟᱨ ᱫᱚᱯᱛᱚᱨᱟᱜ ᱨᱤᱯᱳᱨᱴ ᱨᱮ ᱵᱟᱲᱟᱭ ᱟᱠᱟᱱᱟ, ᱯᱟᱨᱚᱢᱮᱱ 24 ᱴᱟᱲᱟᱝ ᱨᱮ ᱱᱟᱣᱟ ᱠᱟᱛᱮ ᱟᱨᱦᱚᱸ 2,801 ᱦᱚᱲ ᱠᱚᱨᱳᱱᱟ ᱟᱡᱟᱨ ᱨᱮᱠᱚ ᱯᱟᱲᱟᱣᱮᱱ ᱠᱷᱟᱹᱛᱤᱨ ᱛᱮ ᱨᱩᱜᱤ ᱠᱚᱣᱟᱜ ᱞᱮᱠᱷᱟ ᱫᱚ ᱵᱟᱲᱦᱟᱣ ᱠᱟᱛᱮ 5,13,752 ᱨᱮ ᱥᱮᱴᱮᱨ ᱟᱠᱟᱱᱟ᱾ ᱱᱟᱣᱟ ᱠᱟᱛᱮ ᱟᱨᱦᱚᱸ 2,951 ᱦᱚᱲ ᱠᱚ ᱵᱮᱥ ᱨᱩᱣᱟᱹᱲ ᱟᱠᱟᱱ ᱠᱷᱟᱹᱛᱤᱨ ᱵᱮᱥ ᱨᱩᱣᱟᱹᱲ ᱟᱠᱟᱱ ᱠᱚᱣᱟᱜ ᱞᱮᱠᱷᱟ ᱦᱚᱸ ᱵᱟᱲᱦᱟᱣ ᱠᱟᱛᱮ ᱦᱩᱭ ᱟᱠᱟᱱᱟ 4,81,385᱾ ᱛᱚᱵᱮ ᱟᱨᱦᱚᱸ 49 ᱦᱚᱲᱟᱜ ᱡᱤᱣᱤ ᱵᱟᱹᱛᱤ ᱤᱲᱤᱡ ᱮᱱ ᱛᱟᱠᱚ ᱠᱷᱟᱹᱛᱤᱨ ᱛᱮ ᱚᱱᱟ ᱞᱮᱠᱷᱟ ᱦᱚᱸ ᱵᱟᱲᱦᱟᱣ ᱠᱟᱛᱮ 8,916 ᱨᱮ ᱥᱮᱴᱮᱨ ᱮᱱᱟ᱾ ᱞᱟᱹᱭ ᱛᱚᱨᱟ ᱜᱟᱱᱚᱜᱼᱟ ᱡᱮ ᱯᱚᱱᱚᱛ ᱨᱮᱦᱚᱸ ᱯᱟᱨᱚᱢᱮᱱ 24 ᱴᱟᱲᱟᱝ ᱨᱮ ᱱᱟᱣᱟ ᱠᱟᱛᱮ ᱟᱨᱦᱚᱸ 42,152 ᱦᱚᱲᱟᱜ ᱥᱮᱢᱯᱮᱞ ᱵᱤᱰᱟᱹᱣ ᱦᱩᱭᱮᱱ ᱠᱷᱟᱹᱛᱤᱨ ᱵᱤᱰᱟᱹᱣ ᱨᱮᱱᱟᱜ ᱞᱮᱠᱷᱟ ᱦᱚᱸ ᱵᱟᱲᱦᱟᱣ ᱠᱟᱛᱮ 62,98,040 ᱨᱮ ᱥᱮᱴᱮᱨ ᱟᱠᱟᱱᱟ᱾ ᱠᱳᱨᱳᱱᱟ ᱟᱡᱟᱨ ᱩᱱᱩᱪᱟᱹᱲ ᱴᱮᱠᱟᱣ ᱫᱟᱨᱟᱢ ᱫᱤᱥᱟᱹ ᱡᱚᱛᱷᱟᱛ ᱥᱟᱺᱦᱤᱡ ᱢᱟᱥᱠ ᱵᱮᱵᱚᱦᱟᱨ ᱯᱮ, ᱵᱟᱨ ᱜᱚᱡ ᱯᱷᱟᱨᱟᱠ ᱯᱷᱟᱨᱟᱠ ᱛᱟᱦᱮᱱ ᱯᱮ, ᱛᱤ ᱫᱚ ᱥᱟᱨᱟ ᱜᱷᱟᱹᱲᱤ ᱥᱟᱵᱚᱱ ᱛᱮ ᱟᱹᱨᱩᱵ ᱯᱷᱟᱨᱪᱟᱭ ᱯᱮ ᱟᱨ ᱵᱟᱝᱠᱷᱟᱱ ᱦᱮᱱᱰ ᱥᱮᱱᱤᱴᱟᱭᱡᱟᱨ ᱵᱮᱵᱚᱦᱟᱨ ᱯᱮ, ᱛᱤ ᱠᱤᱱ ᱵᱟᱝ ᱥᱟᱯᱷᱟ ᱥᱟᱹᱯᱷᱤ ᱠᱟᱛᱮ ᱢᱮᱫ, ᱢᱩ ᱟᱨ ᱢᱚᱪᱟ ᱫᱚ ᱟᱞᱚ ᱯᱮ ᱡᱚᱴᱮᱫᱟ᱾ ᱯᱚᱱᱚᱛ ᱨᱤᱱᱤᱡ ᱢᱟᱨᱮᱱ ᱢᱩᱠᱷᱭᱚᱢᱚᱱᱛᱨᱤ ᱢᱟᱱᱚᱛᱟᱱ ᱵᱩᱫᱽᱫᱷᱚᱫᱮᱵ ᱵᱷᱚᱴᱴᱟᱪᱟᱨᱡᱚ ᱦᱚᱲᱢᱚ ᱨᱮᱱᱟᱜ ᱚᱵᱚᱥᱛᱟ ᱫᱚ ᱱᱟᱥᱮᱱᱟᱜ ᱱᱟᱯᱟᱭ ᱟᱠᱟᱱᱟ᱾ ᱩᱱᱤ ᱫᱚ ᱵᱷᱮᱱᱴᱤᱞᱮᱥᱚᱱ ᱠᱷᱚᱱ ᱠᱚ ᱚᱰᱚᱠ ᱟᱠᱟᱫᱮᱭᱟ᱾ ᱛᱮᱦᱮᱧ ᱛᱟᱨᱟᱥᱤᱧ ᱩᱰᱞᱮᱱᱰ ᱦᱟᱥᱯᱟᱛᱟᱞ ᱠᱷᱚᱱ ᱢᱮᱰᱤᱠᱮᱞ ᱵᱩᱞᱮᱴᱤᱱ ᱦᱚᱸ ᱥᱚᱫᱚᱨ ᱟᱠᱟᱱᱟ᱾ ᱢᱟᱱᱚᱛᱟᱱ ᱵᱩᱫᱽᱫᱷᱚᱫᱮᱵ ᱵᱷᱚᱴᱴᱟᱪᱟᱨᱡᱚ ᱫᱚ ᱛᱮᱦᱮᱧ ᱟᱡᱤᱡ ᱠᱩᱲᱤ ᱜᱤᱫᱽᱨᱟᱹ ᱟᱨ ᱮᱨᱟᱛᱮᱫ ᱥᱟᱞᱟᱜ ᱮ ᱨᱚᱯᱚᱲ ᱟᱠᱟᱱᱟ᱾ ᱡᱚᱞᱯᱟᱭᱜᱩᱲᱤ ᱡᱤᱞᱟᱹ ᱢᱟᱞᱵᱟᱡᱟᱨ ᱮᱞᱟᱠᱟ ᱱᱟᱜᱽᱨᱟᱠᱟᱴᱟ ᱨᱮᱱᱟᱜ ᱢᱚᱭᱱᱟᱠᱷᱳᱞᱟ ᱨᱮ ᱰᱟᱹᱱ ᱦᱤᱸᱫᱤᱡ ᱛᱮ ᱢᱚᱝᱜᱚᱨᱟ ᱳᱨᱟᱣ ᱧᱩᱢᱟᱱ ᱢᱤᱫ ᱛᱤᱨᱞᱟᱹ ᱜᱚᱡ ᱜᱷᱚᱴᱚᱱ ᱨᱮ ᱯᱩᱞᱤᱥ ᱫᱚ ᱮᱭᱟᱭ ᱦᱚᱲ ᱠᱚ ᱛᱚᱞ ᱟᱠᱟᱫ ᱠᱚᱣᱟ᱾ ᱚᱱᱟ ᱜᱷᱚᱴᱚᱱ ᱨᱮ ᱟᱨᱦᱚᱸ ᱵᱟᱨ ᱦᱚᱲ ᱫᱚᱠᱤᱱ ᱜᱷᱟᱹᱞ ᱟᱠᱟᱱᱟ᱾ ᱟᱞᱮ ᱠᱷᱚᱵᱚᱨᱤᱭᱟᱹᱭ ᱵᱟᱰᱟᱭ ᱦᱚᱪᱚ ᱟᱠᱟᱫ ᱞᱮᱭᱟ ᱡᱮ ᱚᱱᱟ ᱟᱹᱛᱩ ᱨᱮ ᱛᱤᱱᱤᱱ ᱦᱚᱲ ᱠᱚ ᱜᱚᱡ ᱮᱱ ᱠᱷᱟᱹᱛᱤᱨ ᱛᱮ ᱢᱚᱝᱜᱚᱨᱟ ᱳᱨᱟᱣ ᱫᱚ ᱨᱟᱠᱟᱵ ᱤᱫᱤ ᱠᱟᱛᱮ ᱦᱟᱯᱟ ᱟᱨ ᱨᱚᱰ ᱛᱮ ᱟᱹᱰᱤ ᱰᱷᱮᱨ ᱠᱚ ᱫᱟᱞ ᱟᱠᱟᱫᱮᱭᱟ᱾ ᱛᱤᱱᱤᱱ ᱦᱚᱲ ᱡᱩᱣᱟᱹᱱ ᱠᱚᱲᱟ ᱠᱚᱣᱟᱜ ᱫᱟᱞ ᱛᱚᱞ ᱛᱮ ᱩᱱᱤ ᱛᱤᱨᱞᱟᱹ ᱫᱚ ᱵᱮᱜᱷᱚᱴᱚᱱ ᱴᱷᱟᱶ ᱨᱮᱜᱮᱭ ᱟᱸᱡᱮᱫ ᱮᱱᱟ᱾ ᱜᱳᱣᱟ ᱨᱮᱱᱟᱜ ᱯᱷᱚᱛᱚᱨᱫᱟ ᱥᱴᱮᱰᱤᱭᱟᱢ ᱨᱮ ᱛᱮᱦᱮᱧ ᱤᱱᱰᱤᱭᱟᱱ ᱥᱩᱯᱟᱨ ᱞᱤᱜᱽ ᱯᱷᱩᱴᱵᱚᱞ ᱦᱮᱯᱮᱨᱟᱣ ᱨᱮ ATK Mohun ᱵᱟᱜᱟᱱ ᱟᱨ ᱦᱟᱭᱫᱨᱟᱵᱟᱫᱽ FC ᱫᱚᱞ ᱠᱤᱱ ᱥᱟᱢᱟᱝ ᱫᱟᱯᱨᱟᱢᱚᱜᱼᱟ᱾ ᱠᱷᱮᱞᱚᱰ ᱫᱚ ᱥᱤᱸᱜᱟᱹᱲ 7:30 ᱵᱟᱡᱟᱜ ᱚᱠᱛᱮ ᱮᱛᱚᱦᱚᱵᱚᱜᱼᱟ᱾ ᱞᱟᱹᱭ ᱛᱚᱨᱟ ᱜᱟᱱᱚᱜᱼᱟ ᱡᱮ ATK Mohun ᱵᱟᱜᱟᱱ ᱫᱚ ᱯᱩᱱᱭᱟᱹ ᱠᱷᱮᱞᱚᱰ ᱠᱷᱚᱱ 9 ᱯᱚᱭᱮᱱᱴ ᱦᱟᱢᱮᱴ ᱠᱟᱛᱮ ᱞᱤᱜᱽ ᱞᱤᱥᱴ ᱨᱮᱱᱟᱜ ᱛᱮᱥᱟᱨ ᱴᱷᱟᱶ ᱨᱮ ᱢᱮᱱᱟᱜ ᱠᱚᱣᱟ᱾ ᱢᱚᱬᱮ ᱜᱚᱴᱟᱝ ᱠᱷᱮᱞᱚᱰ ᱠᱷᱚᱱ 12 ᱯᱚᱭᱮᱱᱴ ᱦᱟᱢᱮᱴ ᱠᱟᱛᱮ ᱯᱩᱭᱞᱩ ᱴᱷᱟᱶ ᱨᱮᱫᱚ ᱢᱮᱱᱟᱜ ᱠᱚᱣᱟ ᱢᱩᱢᱵᱟᱭ ᱥᱤᱴᱤ FC᱾ ᱦᱚᱞᱟᱱᱚᱜ ᱛᱤᱞᱚᱠ ᱢᱚᱭᱫᱟᱱ ᱨᱮ SC East Bengal ᱟᱨ ᱡᱟᱢᱥᱮᱫᱽᱯᱩᱨ FC ᱢᱩᱫᱽ ᱨᱮᱱᱟᱜ ᱠᱷᱮᱞᱚᱰ ᱫᱚ ᱵᱤᱱᱟᱹ ᱜᱳᱞ ᱛᱮ ᱵᱟᱨᱟᱵᱟᱨᱤ ᱨᱮ ᱢᱩᱪᱟᱹᱫ ᱟᱠᱟᱱᱟ᱾ ᱵᱷᱟᱨᱚᱛ ᱠᱮᱯᱴᱮᱱ ᱵᱤᱨᱟᱴ ᱠᱳᱦᱞᱤ ᱫᱚ ᱫᱮᱥ ᱫᱤᱥᱚᱢ ᱠᱨᱤᱠᱮᱴ ᱠᱟᱣᱩᱱᱥᱤᱞ, ICC ᱟᱜ ᱢᱤᱫ ᱢᱟᱦᱟᱨᱤ ᱠᱨᱤᱠᱮᱴ ᱨᱮᱱᱟᱜ ᱵᱮᱴᱤᱝ ᱨᱮᱝᱠᱤᱝ ᱨᱮ ᱯᱩᱭᱞᱩ ᱴᱷᱟᱶ ᱨᱮᱜᱮ ᱢᱮᱱᱟᱭᱟ᱾ ᱵᱟᱡᱟᱣ ᱟᱠᱟᱱ ᱠᱷᱟᱹᱛᱤᱨ ᱚᱥᱴᱨᱮᱞᱤᱭᱟ ᱵᱤᱨᱩᱫᱽ ᱨᱮᱱᱟᱜ ᱢᱤᱫ ᱢᱟᱦᱟᱨᱤ ᱠᱨᱤᱠᱮᱴ ᱦᱮᱯᱮᱨᱟᱣ ᱨᱮ ᱵᱟᱭ ᱠᱷᱮᱞ ᱟᱠᱟᱫ ᱨᱮᱦᱚᱸ ᱨᱳᱦᱤᱛ ᱥᱚᱨᱢᱟ ᱦᱚᱸ ᱫᱚᱥᱟᱨ ᱴᱷᱟᱶ ᱨᱮᱜᱮ ᱢᱮᱱᱟᱭᱟ᱾ ᱵᱳᱞᱟᱨ ᱠᱚᱣᱟᱜ ᱨᱮᱝᱠᱤᱝ ᱨᱮ ᱵᱷᱟᱨᱚᱛ ᱨᱤᱱᱤᱡ ᱡᱚᱥᱯᱨᱤᱛ ᱵᱩᱢᱨᱟ ᱫᱚ 3 ᱱᱚᱢᱵᱚᱨ ᱴᱷᱟᱶ ᱨᱮ ᱢᱮᱱᱟᱭᱟ᱾ ᱚᱞᱨᱟᱣᱩᱱᱰᱟᱨ ᱠᱚᱣᱟᱜ ᱞᱤᱥᱴ ᱨᱮ ᱨᱚᱵᱤᱱᱫᱨᱚ ᱡᱟᱫᱮᱡᱟ ᱫᱚ 8 ᱟᱱᱟᱜ ᱴᱷᱟᱶ ᱮ ᱦᱟᱢᱮᱴ ᱟᱠᱟᱫᱼᱟ᱾ ᱞᱟᱹᱭ ᱛᱚᱨᱟ ᱜᱟᱱᱚᱜᱼᱟ ᱡᱮ ᱵᱷᱟᱨᱚᱛ ᱟᱨ ᱚᱥᱴᱨᱮᱞᱤᱭᱟ A ᱫᱚᱞ ᱢᱩᱫᱽᱨᱮ ᱥᱤᱧ ᱧᱤᱫᱟᱹ ᱨᱮᱱᱟᱜ ᱯᱮ ᱢᱟᱦᱟᱨᱤ ᱯᱨᱮᱠᱴᱤᱥ ᱢᱮᱪ ᱫᱚ ᱫᱟᱨᱟᱭ ᱠᱟᱱ ᱡᱟᱹᱨᱩᱢ ᱢᱟᱦᱟ ᱢᱮᱱᱮᱠ ᱥᱩᱠᱩᱞᱵᱟᱨ ᱦᱤᱞᱚᱜ ᱥᱤᱰᱱᱤ ᱨᱮ ᱮᱦᱚᱵᱚᱜᱼᱟ᱾ ᱮᱰᱤᱞᱮᱰ ᱨᱮ ᱫᱟᱨᱟᱭ ᱠᱟᱱ 17 ᱰᱤᱥᱮᱢᱵᱚᱨ ᱦᱤᱞᱚᱜ ᱥᱤᱧ ᱧᱤᱫᱟᱹ ᱨᱮᱱᱟᱜ ᱯᱩᱭᱞᱩ ᱢᱚᱬᱮ ᱢᱟᱦᱟᱨᱤ ᱴᱮᱥᱴ ᱠᱷᱮᱞᱚᱰ ᱫᱚ ᱮᱛᱚᱦᱚᱵᱚᱜᱼᱟ᱾ ᱵᱷᱟᱨᱚᱛ ᱟᱨ ᱚᱥᱴᱨᱮᱞᱤᱭᱟ ᱫᱚ ᱯᱩᱱᱭᱟᱹ ᱢᱚᱬᱮ ᱢᱟᱦᱟᱨᱤ ᱴᱮᱥᱴ ᱨᱮᱠᱤᱱ ᱥᱟᱢᱟᱝ ᱫᱟᱯᱨᱟᱢᱚᱜᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚᱯᱮ ᱟᱸᱡᱚᱢᱟ ᱞᱟᱜᱽᱲᱮ ᱥᱮᱨᱮᱧ᱾ ᱥᱮᱨᱮᱧ ᱮᱫᱟ ᱠᱚ ᱯᱟᱨᱵᱚᱛᱤ ᱦᱮᱢᱵᱽᱨᱚᱢ ᱟᱨ ᱥᱟᱶᱛᱮᱱ ᱠᱚ᱾ ᱦᱩᱰᱤᱧ ᱦᱩᱰᱤᱧ ᱠᱷᱚᱱ ᱵᱟᱹᱵᱩ ᱪᱚᱪᱮᱨᱮᱡ ᱛᱮᱢ ᱦᱟᱨᱟᱭᱮᱱ, ᱦᱩᱰᱤᱧ ᱦᱩᱰᱤᱧ ᱠᱷᱚᱱ ᱵᱟᱹᱵᱩ ᱪᱚᱪᱮᱨᱮᱡ ᱛᱮᱢ ᱦᱟᱨᱟᱭᱮᱱ, ᱟᱢ ᱫᱚ ᱵᱟᱹᱵᱩ ᱟᱹᱠᱤᱞ ᱜᱮᱭᱟᱱ ᱦᱟᱢᱮᱴ ᱛᱟᱞᱟᱝ ᱢᱮ, ᱦᱟᱢᱮᱴ ᱛᱟᱞᱟᱝ ᱢᱮ ᱜᱚᱡ᱾ ᱟᱢ ᱫᱚ ᱵᱟᱹᱵᱩ ᱟᱹᱠᱤᱞ ᱜᱮᱭᱟᱱ ᱦᱟᱢᱮᱴ ᱛᱟᱞᱟᱝ ᱢᱮ᱾ ᱦᱩᱰᱤᱧ ᱦᱩᱰᱤᱧ ᱠᱷᱚᱱ ᱵᱟᱹᱵᱩ ᱪᱚᱪᱮᱨᱮᱡ ᱛᱮᱢ ᱦᱟᱨᱟᱭᱮᱱ, ᱦᱩᱰᱤᱧ ᱦᱩᱰᱤᱧ ᱠᱷᱚᱱ ᱵᱟᱹᱵᱩ ᱪᱚᱪᱮᱨᱮᱡ ᱛᱮᱢ ᱦᱟᱨᱟᱭᱮᱱ, ᱟᱢ ᱫᱚ ᱵᱟᱹᱵᱩ ᱟᱹᱠᱤᱞ ᱜᱮᱭᱟᱱ ᱦᱟᱢᱮᱴ ᱛᱟᱞᱟᱝ ᱢᱮ, ᱦᱟᱢᱮᱴ ᱛᱟᱞᱟᱝ ᱢᱮ ᱜᱚᱡ᱾ ᱟᱢ ᱫᱚ ᱵᱟᱹᱵᱩ ᱟᱹᱠᱤᱞ ᱜᱮᱭᱟᱱ ᱦᱟᱢᱮᱴ ᱛᱟᱞᱟᱝ ᱢᱮ᱾ ᱠᱷᱟᱛᱟ ᱠᱚᱞᱚᱢ ᱥᱟᱵ ᱠᱟᱛᱮ ᱚᱞᱚᱜ ᱵᱟᱹᱵᱩ ᱥᱮᱬᱟᱭ ᱢᱮ, ᱠᱷᱟᱛᱟ ᱠᱚᱞᱚᱢ ᱥᱟᱵ ᱠᱟᱛᱮ ᱚᱞᱚᱜ ᱵᱟᱹᱵᱩ ᱥᱮᱬᱟᱭ ᱢᱮ, ᱛᱚᱵᱮ ᱟᱹᱱᱤᱡ ᱨᱮ ᱵᱟᱹᱵᱩ ᱫᱤᱥᱚᱢᱮᱢ ᱢᱟᱨᱥᱟᱞ, ᱫᱤᱥᱚᱢᱮᱢ ᱢᱟᱨᱥᱟᱞ ᱜᱚᱡ, ᱛᱚᱵᱮ ᱟᱹᱱᱤᱡ ᱨᱮ ᱵᱟᱹᱵᱩ ᱫᱤᱥᱚᱢᱮᱢ ᱢᱟᱨᱥᱟᱞ᱾ ᱢᱟᱨᱥᱟᱞ᱾ ᱦᱩᱰᱤᱧ ᱦᱩᱰᱤᱧ ᱠᱷᱚᱱ ᱵᱟᱹᱵᱩ ᱪᱚᱜ ᱪᱮᱨᱮᱡ ᱛᱮᱢ ᱦᱟᱨᱟᱭᱮᱱ᱾ ᱦᱩᱰᱤᱧ ᱦᱩᱰᱤᱧ ᱠᱷᱚᱱ ᱵᱟᱹᱵᱩ ᱪᱚᱜ ᱪᱮᱨᱮᱡ ᱛᱮᱢ ᱦᱟᱨᱟᱭᱮᱱ᱾ ᱟᱢ ᱫᱚ ᱵᱟᱹᱵᱩ ᱟᱹᱠᱤᱞ ᱜᱮᱭᱟᱱ ᱦᱟᱢᱮᱴ ᱛᱟᱞᱟᱝ ᱢᱮ, ᱦᱟᱢᱮᱴ ᱛᱟᱞᱟᱝ ᱢᱮ ᱜᱚᱡ᱾ ᱟᱢ ᱫᱚ ᱵᱟᱹᱵᱩ ᱟᱹᱠᱤᱞ ᱜᱮᱭᱟᱱ ᱦᱟᱢᱮᱴ ᱛᱟᱞᱟᱝ ᱢᱮ᱾ ᱞᱟᱜᱽᱲᱮ ᱥᱮᱨᱮᱧ ᱯᱮ ᱟᱸᱡᱚᱢ ᱠᱮᱫᱟ᱾ ᱥᱮᱨᱮᱧ ᱠᱮᱫᱟ ᱠᱚ ᱯᱟᱨᱵᱚᱛᱤ ᱦᱮᱢᱵᱽᱨᱚᱢ ᱟᱨ ᱥᱟᱶᱛᱮᱱ ᱠᱚ᱾ ᱱᱤᱭᱟᱹ ᱛᱟᱭᱱᱚᱢ ᱫᱚᱯᱮ ᱟᱸᱡᱚᱢᱟ ᱥᱟᱶᱛᱟ ᱵᱟᱵᱚᱛ ᱡᱩᱣᱟᱹᱱ ᱠᱚᱣᱟᱜ ᱠᱟᱹᱢᱤᱦᱚᱨᱟ ᱥᱮ ᱟᱸᱜᱤᱵᱷᱟᱨ᱾ ᱱᱚᱣᱟ ᱵᱟᱵᱚᱛ ᱛᱮ ᱛᱷᱩᱛᱤ ᱯᱮ ᱟᱸᱡᱚᱢᱟ᱾ ᱛᱷᱩᱛᱤᱭᱮᱫᱟᱭ ᱡᱷᱟᱵᱩ ᱥᱤᱝ ᱢᱩᱨᱢᱩ᱾ ᱫᱷᱟᱹᱨᱛᱤᱯᱩᱨᱤ ᱨᱮ ᱟᱭᱢᱟ ᱡᱟᱹᱛ ᱟᱠᱚᱣᱟᱜ ᱥᱟᱶᱛᱟ ᱛᱟᱞᱟᱨᱮ ᱢᱮᱱᱟᱜ ᱠᱚᱣᱟ᱾ ᱚᱱᱟ ᱛᱟᱞᱟᱨᱮ ᱟᱵᱚ ᱟᱹᱫᱤᱢ ᱠᱷᱮᱨᱣᱟᱞ ᱥᱟᱱᱛᱟᱲ ᱦᱚᱲ ᱟᱯᱱᱟᱨᱟᱜ ᱥᱟᱶᱛᱟ ᱨᱮ ᱟᱯᱱᱟᱨᱟᱜ ᱩᱯᱨᱩᱢ ᱟᱛᱮ ᱱᱤᱛ ᱫᱷᱟᱹᱵᱤᱡ ᱢᱮᱱᱟᱜ ᱵᱚᱱᱟ᱾ ᱢᱟᱹᱱᱢᱤ ᱜᱮ ᱥᱟᱶᱛᱟ ᱫᱚᱠᱚ ᱵᱮᱱᱟᱣᱟ᱾ ᱢᱟᱹᱱᱢᱤ ᱡᱚᱠᱷᱚᱱ ᱱᱟᱱᱟ ᱦᱩᱱᱟᱹᱨ ᱟᱹᱱ ᱟᱹᱨᱤ ᱛᱮᱠᱚ ᱛᱚᱯᱚᱞᱚᱜᱼᱟ ᱟᱨ ᱚᱱᱟ ᱛᱚᱯᱚᱞ ᱜᱟᱞᱟᱝ ᱛᱟᱞᱟᱛᱮ ᱡᱟᱦᱟᱸ ᱥᱟᱹᱜᱟᱹᱭ ᱡᱩᱛᱩᱜᱼᱟ, ᱚᱱᱠᱟᱱ ᱵᱮᱵᱚᱥᱛᱷᱟ ᱜᱮ ᱥᱟᱶᱛᱟ ᱫᱚᱵᱚᱱ ᱢᱮᱛᱟᱜ ᱠᱟᱱᱟ᱾ ᱥᱚᱸᱜᱮ ᱞᱚᱸᱜᱮ ᱛᱟᱦᱮᱸ ᱫᱚ ᱢᱟᱹᱱᱢᱤᱭᱟᱜ ᱢᱤᱫᱴᱟᱝ ᱤᱱᱥᱴᱤᱝᱠᱴ ᱥᱮ ᱥᱚᱦᱚᱡᱟᱛᱚ ᱯᱨᱚᱵᱨᱤᱛᱛᱤ ᱠᱟᱱᱟ᱾ ᱚᱱᱟ ᱞᱮᱠᱟᱛᱮ ᱥᱟᱶᱛᱟ ᱵᱮᱨᱮᱫ ᱨᱮᱱᱟᱜ ᱢᱩᱞ ᱠᱟᱨᱚᱱ ᱤᱱᱥᱴᱤᱝᱠᱴ ᱠᱟᱱᱟ᱾ ᱱᱚᱣᱟ ᱩᱭᱦᱟᱹᱨ ᱫᱚᱦᱚ ᱠᱟᱛᱮᱫ ᱜᱮ ᱞᱟᱹᱭ ᱞᱟᱹᱠᱛᱤᱜ ᱠᱟᱱᱟ, ᱚᱠᱛᱚ ᱜᱚᱦᱟᱣ ᱥᱟᱶ ᱥᱟᱶᱛᱮ ᱥᱟᱶᱛᱟ ᱨᱮᱱᱟᱜ ᱪᱤᱛᱟᱹᱨ ᱦᱚᱸ ᱯᱟᱞᱴᱟᱣ ᱤᱫᱤ ᱟᱠᱟᱱᱟ᱾ ᱚᱱᱟᱨᱮ ᱤᱱᱥᱴᱤᱝᱠᱴ ᱠᱷᱚᱱ ᱫᱚ ᱥᱳᱥᱟᱞ ᱯᱷᱤᱞᱳᱡᱚᱯᱷᱤ ᱜᱮ ᱢᱟᱨᱟᱝ ᱟᱠᱟᱱᱟ᱾ ᱟᱨ ᱥᱟᱶᱛᱟ ᱟᱹᱨᱩ ᱯᱷᱮᱨᱟᱣ ᱥᱮ ᱯᱟᱞᱴᱟᱣ ᱨᱮᱱᱟᱜ ᱰᱟᱦᱟᱨ ᱨᱮ ᱥᱟᱶᱛᱟ ᱨᱮᱱ ᱢᱟᱹᱱᱢᱤ ᱡᱟᱦᱟᱸ ᱟᱹᱠᱤᱞ ᱫᱤᱥᱟᱹ ᱠᱚ ᱧᱟᱢ ᱟᱠᱟᱫᱟ, ᱚᱱᱟᱜᱮ ᱥᱮᱨᱣᱟ ᱟᱹᱨᱤ ᱨᱟᱭᱨᱤᱛ ᱞᱮᱠᱟᱛᱮ ᱥᱟᱶᱛᱟ ᱨᱮ ᱴᱷᱟᱶ ᱮ ᱧᱟᱢ ᱟᱠᱟᱫᱟ᱾ ᱱᱚᱣᱟ ᱠᱚ ᱧᱩᱢ ᱦᱟᱞᱟᱝ ᱠᱟᱛᱷᱟ ᱠᱚᱜᱮ ᱢᱤᱫ ᱠᱟᱛᱷᱟ ᱛᱮ ᱞᱟᱠᱪᱟᱨ ᱥᱮ ᱥᱚᱝᱥᱠᱨᱤᱛᱤ ᱵᱚᱱ ᱢᱮᱛᱟᱜ ᱠᱟᱱᱟ᱾ ᱞᱟᱹᱭ ᱛᱟᱨᱟ ᱞᱟᱹᱠᱛᱤᱜ ᱠᱟᱱᱟ, ᱥᱟᱶᱛᱟ ᱛᱟᱞᱟᱨᱮ ᱥᱮᱞᱯᱷ ᱤᱱᱴᱟᱨᱮᱥᱴ ᱡᱮᱢᱚᱱ ᱢᱮᱱᱟᱜᱼᱟ, ᱚᱱᱟ ᱥᱟᱶᱛᱮ ᱥᱳᱥᱟᱞ ᱤᱱᱴᱟᱨᱮᱥᱴ ᱦᱚᱸ ᱢᱮᱱᱟᱜ ᱟᱠᱟᱫᱟ᱾ ᱡᱟᱦᱟᱸ ᱥᱟᱶᱛᱟ ᱥᱮᱞᱯᱷ ᱤᱱᱴᱟᱨᱮᱥᱴ ᱟᱨ ᱥᱳᱥᱟᱞ ᱤᱱᱴᱟᱨᱮᱥᱴ ᱛᱟᱞᱟᱨᱮ ᱡᱟᱹᱥᱛᱤ ᱥᱩᱞᱩᱠ ᱥᱟᱹᱜᱟᱹᱭ ᱮ ᱛᱮᱭᱟᱨ ᱫᱟᱲᱮᱭᱟᱜᱼᱟ, ᱚᱱᱟ ᱥᱟᱶᱛᱟ ᱨᱮᱱ ᱢᱟᱹᱱᱢᱤ ᱟᱠᱚᱣᱟᱜ ᱜᱩᱱ ᱯᱷᱩᱴᱮᱞ ᱨᱟᱠᱟᱵ ᱦᱚᱪᱚ ᱠᱟᱛᱮᱫ, ᱥᱟᱶᱛᱟ ᱨᱮᱱᱟᱜ ᱥᱤᱵᱤᱞ ᱥᱚᱲᱚᱢ ᱜᱟᱵᱮ ᱡᱟᱹᱥᱛᱤ ᱦᱚᱪᱚ ᱠᱟᱛᱮᱫ, ᱥᱟᱶᱛᱟ ᱨᱮᱱᱟᱜ ᱪᱤᱛᱟᱹᱨ ᱞᱟᱦᱟᱱᱛᱤ ᱦᱚᱨᱟ ᱛᱮᱠᱚ ᱞᱟᱦᱟ ᱤᱫᱤ ᱫᱟᱲᱮᱭᱟᱜᱼᱟ᱾ ᱱᱤᱛ ᱫᱚᱵᱚᱱ ᱧᱮᱞ ᱞᱮᱜᱮ, ᱟᱵᱚ ᱥᱟᱶᱛᱟ ᱛᱟᱞᱟᱨᱮ ᱚᱠᱟ ᱞᱮᱠᱟᱱ ᱟᱱᱟᱴ ᱥᱮᱫᱟᱭ ᱠᱷᱚᱱ ᱢᱮᱱᱟᱜᱼᱟ ᱟᱨ ᱚᱠᱟ ᱞᱮᱠᱟᱱ ᱟᱱᱟᱴ ᱦᱟᱹᱞᱤ ᱡᱷᱟᱲᱟ ᱞᱮᱠᱟ ᱫᱟᱞᱠᱟᱣ ᱨᱟᱠᱟᱵ ᱠᱟᱱᱟ᱾ ᱟᱵᱚ ᱠᱷᱮᱨᱣᱟᱞ ᱥᱟᱶᱛᱟ ᱱᱤᱛ ᱚᱠᱛᱚ ᱫᱚ ᱟᱹᱰᱤ ᱢᱟᱨᱟᱝ ᱟᱱᱟᱴ ᱨᱮ ᱥᱮᱴᱮᱨᱚᱜ ᱠᱟᱱᱟ᱾ ᱢᱤᱫ ᱥᱮᱫ ᱱᱟᱜᱟᱨ ᱵᱟᱡᱟᱨ ᱨᱮᱱᱟᱜ ᱡᱤᱭᱚᱱ, ᱜᱞᱳᱵᱟᱞᱟᱭᱡᱮᱥᱚᱱ ᱥᱮ ᱵᱤᱥᱥᱟᱭᱚᱱ ᱨᱮᱱᱟᱜ ᱞᱚᱞᱚ ᱦᱚᱭ, ᱟᱨ ᱢᱤᱫ ᱥᱮᱫ ᱠᱷᱮᱨᱣᱟᱞ ᱥᱟᱶᱛᱟ ᱨᱮᱱᱟᱜ ᱟᱫᱚᱜ ᱠᱟᱱ ᱵᱩᱱᱤᱭᱟᱹᱫᱤ ᱨᱟᱭᱨᱤᱛ, ᱞᱟᱭᱼᱞᱟᱠᱪᱟᱨ, ᱟᱹᱨᱤᱪᱟᱹᱞᱤ, ᱫᱷᱚᱨᱚᱢ ᱠᱚᱨᱚᱢ, ᱱᱚᱣᱟ ᱵᱟᱨᱭᱟ ᱵᱤᱥᱚᱭ ᱩᱛᱟᱹᱦᱩᱞᱤ ᱥᱟᱢᱟᱝ ᱫᱟᱯᱨᱟᱢ ᱛᱟᱯᱟᱠᱤᱡᱚᱜ ᱠᱟᱱᱟ᱾ ᱟᱵᱚᱣᱟᱜ ᱥᱟᱶᱛᱟ ᱨᱮᱱᱟᱜ ᱨᱮ ᱟᱹᱰᱤ ᱥᱮᱫᱟᱭ ᱠᱷᱚᱱ ᱜᱮ ᱢᱩᱨᱩᱠ ᱫᱚᱥᱟ, ᱰᱟᱹᱱ ᱵᱚᱸᱜᱟ, ᱟᱸᱫᱷᱟ ᱯᱟᱹᱛᱭᱟᱹᱣ ᱟᱨ ᱦᱟᱺᱰᱤ ᱯᱟᱹᱣᱨᱟᱹ ᱞᱮᱠᱟᱱ ᱵᱩᱵᱩᱞᱟᱱ ᱱᱟᱥᱟᱣᱟᱱ ᱡᱤᱱᱤᱥ ᱫᱚ ᱟᱞᱮᱠᱷᱟ ᱟᱱᱮᱡ ᱫᱷᱟᱱᱮᱡ ᱥᱚᱢᱟᱡᱽ ᱨᱮ ᱪᱚᱞ ᱢᱮᱱᱟᱜᱼᱟ᱾ ᱧᱤᱫᱟᱹ ᱯᱟᱛᱟ ᱯᱚᱨᱚᱵᱽ ᱨᱮᱱᱟᱜ ᱟᱹᱛᱷᱟᱹᱲᱤ ᱪᱚᱞ ᱦᱤᱡᱩᱜ ᱠᱟᱱᱟ᱾ ᱱᱟᱦᱟᱜ ᱫᱤᱱ ᱫᱚ ᱥᱟᱶᱛᱟ ᱛᱟᱞᱟᱨᱮ ᱵᱚᱨᱯᱚᱱ ᱥᱮ ᱡᱟᱶᱟᱭ ᱜᱚᱱᱚᱝ ᱨᱮᱱᱟᱜ ᱪᱚᱞ ᱚᱨᱥᱚᱝ ᱦᱤᱡᱩᱜ ᱠᱟᱱᱟ᱾ ᱟᱛᱳ ᱴᱚᱞᱟ ᱫᱤᱥᱚᱢ ᱨᱮ ᱦᱤᱥᱟᱹ ᱦᱤᱥᱤ ᱥᱤᱨᱡᱟᱹᱣ ᱠᱷᱟᱹᱛᱤᱨ ᱟᱵᱚ ᱟᱹᱫᱤᱢ ᱠᱷᱮᱨᱣᱟᱞ ᱥᱟᱶᱛᱟ ᱫᱚ ᱢᱩᱦᱤᱢ ᱫᱚᱥᱟ ᱨᱮᱜᱮ ᱥᱮᱴᱮᱨ ᱟᱠᱟᱱᱟ᱾ ᱠᱷᱮᱨᱣᱟᱞ ᱥᱟᱶᱛᱟ ᱨᱮᱱᱟᱜ ᱢᱩᱦᱤᱢ ᱫᱚᱥᱟ ᱛᱚᱨᱟᱣ ᱨᱟᱠᱟᱵ ᱠᱟᱹᱢᱤ ᱦᱚᱨᱟ ᱨᱮ ᱡᱩᱣᱟᱹᱱ ᱠᱚᱣᱟᱜ ᱟᱸᱜᱤᱵᱷᱟᱨ ᱫᱚ ᱡᱟᱹᱥᱛᱤ ᱜᱮ ᱛᱟᱦᱮᱸ ᱞᱟᱹᱠᱛᱤᱜ ᱠᱟᱱᱟ᱾ ᱥᱟᱶᱛᱟ ᱨᱮᱱ ᱥᱚᱦᱮᱫ ᱞᱮᱠᱟᱛᱮ ᱜᱚᱨᱚᱵᱽ ᱵᱟᱠᱚ ᱵᱩᱡᱷᱟᱹᱣ ᱞᱮᱠᱷᱟᱱ ᱥᱩᱥᱟᱹᱨ ᱠᱟᱹᱢᱤ ᱨᱮᱫᱚ ᱵᱟᱠᱚ ᱡᱚᱯᱲᱟᱜᱼᱟ᱾ ᱚᱱᱟᱛᱮ ᱫᱷᱚᱨᱚᱢ ᱠᱚᱨᱚᱢ, ᱞᱟᱭᱼᱞᱟᱠᱪᱟᱨ, ᱟᱹᱨᱤᱪᱟᱹᱞᱤ ᱨᱮᱱᱟᱜ ᱜᱚᱨᱚᱵᱽ ᱛᱮᱛᱮᱫ ᱛᱮᱫ ᱵᱟᱲᱟᱭ ᱞᱟᱹᱠᱛᱤᱜ ᱠᱟᱱ ᱛᱟᱠᱚᱣᱟ᱾ ᱟᱵᱚ ᱠᱷᱮᱨᱣᱟᱞ ᱦᱚᱲ ᱦᱚᱯᱚᱱ ᱫᱚ ᱠᱟᱹᱢᱤ ᱜᱮ ᱛᱟᱵᱚ ᱫᱷᱚᱨᱚᱢ᱾ ᱥᱟᱶᱛᱟ ᱨᱮᱱ ᱢᱟᱹᱱᱢᱤ ᱞᱮᱠᱟᱛᱮ ᱠᱟᱹᱢᱤ ᱠᱟᱛᱮᱫ ᱡᱚᱢ ᱦᱩᱭᱩᱜᱼᱟ, ᱱᱚᱣᱟ ᱜᱮ ᱢᱟᱹᱱᱢᱤ ᱡᱤᱭᱚᱱ ᱨᱮᱱᱟᱜ ᱢᱟᱨᱟᱝ ᱡᱚᱥ ᱫᱚ᱾ ᱠᱷᱮᱨᱣᱟᱞ ᱥᱟᱶᱛᱟ ᱨᱮᱫᱚ ᱥᱟᱹᱨᱤ ᱜᱮ ᱫᱷᱚᱨᱚᱢ᱾ ᱚᱱᱟ ᱞᱮᱠᱟᱛᱮ ᱫᱷᱚᱨᱚᱢ ᱨᱮᱱᱟᱜ ᱢᱩᱞ ᱠᱟᱛᱷᱟ ᱫᱚ ᱱᱮᱭᱵᱳᱫᱷ ᱥᱮ ᱵᱩᱜᱤᱭᱟᱜ ᱵᱩᱡᱷᱟᱹᱣ᱾ ᱵᱩᱜᱤᱭᱟᱜ ᱵᱩᱡᱷᱟᱹᱣ ᱦᱟᱨᱟ ᱵᱩᱨᱩ ᱞᱮᱱᱠᱷᱟᱱ ᱚᱱᱟ ᱜᱩᱱ ᱠᱷᱟᱹᱛᱤᱨ ᱢᱚᱱᱮᱨᱮ ᱢᱤᱞ ᱥᱮᱴᱮᱨᱚᱜᱼᱟ᱾ ᱜᱷᱟᱨᱚᱸᱡᱽ ᱡᱤᱭᱚᱱ ᱛᱚᱯᱚᱞ ᱨᱮ ᱵᱟᱯᱞᱟ ᱤᱫᱤ ᱠᱟᱛᱮᱫ ᱢᱟᱛᱠᱚᱢ ᱵᱩᱴᱟᱹᱨᱮ ᱛᱷᱩᱛᱤ ᱜᱟᱞᱢᱟᱨᱟᱣ ᱛᱟᱞᱟᱨᱮ ᱱᱟᱣᱟ ᱵᱟᱹᱦᱩ ᱡᱟᱢᱟᱭᱟᱜ ᱥᱚᱝᱥᱟᱨ ᱡᱤᱭᱚᱱ ᱨᱮ ᱡᱟᱦᱟᱸ ᱟᱸᱜᱤᱵᱷᱟᱨ ᱜᱚᱜ ᱨᱮᱱᱟᱜ ᱠᱟᱛᱷᱟ ᱢᱮᱱᱟᱜᱼᱟ, ᱚᱱᱟ ᱫᱚ ᱟᱹᱰᱤ ᱩᱭᱦᱟᱹᱨ ᱵᱷᱟᱵᱽᱱᱟ ᱛᱟᱞᱟᱛᱮ ᱥᱟᱶᱛᱟ ᱨᱮ ᱯᱷᱚᱴᱮᱞ ᱨᱟᱠᱟᱵ ᱟᱠᱟᱱᱟ᱾ ᱮᱱᱮᱡ ᱥᱮᱨᱮᱧ ᱛᱟᱞᱟ ᱨᱮᱦᱚᱸ ᱟᱭᱢᱟ ᱞᱮᱠᱟᱱᱟᱜ ᱜᱚᱨᱚᱵᱟᱱᱟᱜ ᱢᱮᱱᱟᱜᱼᱟ᱾ ᱫᱚᱝ, ᱞᱟᱜᱽᱲᱮ, ᱫᱟᱸᱥᱟᱭ, ᱥᱚᱦᱨᱟᱭ, ᱵᱟᱦᱟ, ᱢᱟᱜ ᱢᱚᱬᱮ, ᱫᱳᱸᱜᱮᱲ, ᱠᱟᱨᱟᱢ, ᱰᱟᱱᱴᱟ, ᱡᱷᱤᱠᱟᱹ, ᱡᱷᱚᱛᱚᱢ ᱜᱮ ᱥᱟᱶᱛᱟ ᱟᱹᱨᱩ ᱯᱷᱮᱨᱟᱣ ᱨᱮᱱᱟᱜ ᱠᱟᱹᱢᱤ ᱦᱚᱨᱟ ᱨᱮ ᱟᱹᱠᱤᱞ ᱫᱤᱥᱟᱹ ᱛᱟᱞᱟᱛᱮ ᱥᱤᱨᱡᱟᱹᱣ ᱠᱷᱟᱹᱛᱤᱨ ᱥᱟᱶᱛᱟ ᱨᱮ ᱴᱷᱟᱶ ᱮ ᱧᱟᱢ ᱟᱠᱟᱫᱟ᱾ ᱱᱚᱣᱟ ᱠᱚ ᱜᱚᱨᱚᱵᱟᱱ ᱮᱱᱮᱡ ᱥᱮᱨᱮᱧ ᱥᱟᱶᱛᱟ ᱡᱤᱭᱟᱹᱲ ᱫᱚᱦᱚᱭᱟ᱾ ᱥᱟᱶᱛᱟ ᱛᱚᱨᱟ ᱨᱟᱠᱟᱵ ᱠᱟᱹᱢᱤ ᱦᱚᱨᱟ ᱨᱮ ᱡᱩᱣᱟᱹᱱ ᱠᱚᱣᱟᱜ ᱡᱟᱦᱟᱸ ᱟᱸᱜᱤᱵᱷᱟᱨ ᱜᱚᱜ ᱞᱟᱹᱠᱛᱤᱜ ᱠᱟᱱᱟ, ᱚᱱᱟ ᱫᱚ ᱥᱮᱪᱮᱫᱚᱜ ᱨᱮᱱᱟᱜ ᱟᱸᱜᱤᱵᱷᱟᱨ᱾ ᱥᱮᱪᱮᱫ ᱜᱮ ᱡᱩᱣᱟᱹᱱ ᱠᱚᱣᱟᱜ ᱦᱚᱲᱢᱚ, ᱵᱩᱫᱽᱫᱷᱤ, ᱟᱹᱠᱤᱞ ᱫᱤᱥᱟᱹ, ᱚᱱᱛᱚᱨ ᱨᱮᱱᱟᱜ ᱟᱭᱢᱟ ᱫᱤᱞ ᱫᱟᱲᱮ ᱯᱷᱚᱴᱮᱞ ᱨᱟᱠᱟᱵ ᱦᱚᱪᱚᱭᱟᱭ᱾ ᱥᱮᱪᱮᱫᱚᱜ ᱛᱟᱞᱟᱛᱮ ᱟᱠᱚ ᱛᱟᱞᱟᱨᱮ ᱡᱟᱦᱟᱸ ᱜᱩᱱ ᱯᱷᱚᱴᱮᱞ ᱨᱟᱠᱟᱵᱚᱜᱼᱟ, ᱚᱱᱟ ᱠᱚ ᱢᱩᱫᱽᱨᱮ ᱵᱩᱫᱽᱫᱷᱤ ᱥᱮ ᱤᱱᱴᱮᱞᱤᱡᱮᱱᱥᱤ ᱫᱚ ᱟᱹᱰᱤ ᱢᱟᱨᱟᱝ ᱜᱩᱱ ᱠᱟᱱᱟ᱾ ᱵᱩᱫᱽᱫᱷᱤ ᱫᱟᱨᱟᱭ ᱛᱮ ᱥᱟᱶᱛᱟ ᱛᱟᱞᱟ ᱨᱮᱱᱟᱜ ᱵᱳᱜᱮ ᱵᱟᱹᱲᱤᱡ ᱠᱚ ᱵᱟᱪᱷᱟᱣ ᱫᱟᱲᱮᱭᱟᱜᱼᱟ᱾ ᱚᱱᱟ ᱥᱟᱶᱛᱮ ᱥᱮᱞᱯᱷ ᱠᱚᱱᱴᱨᱳᱞ ᱥᱮ ᱟᱯᱱᱟᱨ ᱛᱮ ᱟᱴᱠᱟᱣ ᱨᱮᱱᱟᱜ ᱫᱟᱲᱮ ᱦᱚᱸ ᱟᱨᱡᱟᱣ ᱦᱩᱭᱩᱜ ᱛᱟᱠᱚᱣᱟ᱾ ᱱᱚᱣᱟ ᱜᱩᱱ ᱛᱟᱦᱮᱱ ᱠᱷᱟᱱ ᱥᱟᱶᱛᱟ ᱨᱮᱱᱟᱜ ᱥᱟᱨᱛᱷᱚ ᱜᱮ ᱡᱟᱹᱥᱛᱤ ᱜᱚᱱᱚᱝᱟᱱ ᱢᱮᱱᱛᱮ ᱠᱚ ᱢᱚᱱᱮ ᱫᱟᱲᱮᱭᱟᱜᱼᱟ᱾ ᱥᱟᱶᱛᱟ ᱨᱮᱱᱟᱜ ᱠᱟᱹᱢᱤ ᱨᱮ ᱟᱹᱜᱩᱣᱟᱹᱱ ᱞᱮᱠᱟᱛᱮ ᱟᱺᱜᱤᱵᱷᱟᱨ ᱜᱚᱜ ᱟᱹᱰᱤ ᱢᱟᱨᱟᱝ ᱠᱟᱹᱢᱤ ᱠᱟᱱᱟ᱾ ᱟᱹᱜᱩᱣᱟᱹᱱ ᱫᱟᱲᱮ ᱡᱩᱣᱟᱹᱱ ᱠᱚ ᱛᱟᱞᱟᱨᱮ ᱵᱟᱝ ᱛᱟᱦᱮᱱ ᱠᱷᱟᱱ ᱥᱟᱶᱛᱟ ᱨᱮᱱᱟᱜ ᱚᱠᱟ ᱠᱟᱹᱢᱤ ᱨᱮᱦᱚᱸ ᱵᱟᱝ ᱠᱚ ᱞᱟᱦᱟ ᱤᱫᱤ ᱫᱟᱲᱮᱭᱟᱜᱼᱟ᱾ ᱟᱹᱜᱩᱣᱟᱹᱱ ᱞᱮᱠᱟᱛᱮ ᱠᱟᱹᱢᱤ ᱞᱟᱹᱜᱤᱫ ᱛᱮ ᱥᱮᱞᱯᱷ ᱠᱚᱱᱯᱷᱤᱰᱮᱱᱥ ᱥᱮ ᱟᱯᱱᱟᱨ ᱞᱮᱠᱟᱛᱮ ᱯᱟᱹᱛᱭᱟᱹᱣ ᱪᱮᱛᱟᱱ ᱵᱷᱚᱨᱥᱟ ᱨᱮᱱᱟᱜ ᱦᱚᱸ ᱞᱟᱹᱠᱛᱤ ᱢᱮᱱᱟᱜᱼᱟ᱾ ᱡᱩᱣᱟᱹᱱ ᱠᱚ ᱡᱟᱦᱟᱸ ᱠᱚ ᱞᱟᱹᱭᱟ, ᱡᱟᱦᱟᱸ ᱠᱚ ᱠᱟᱹᱢᱤᱭᱟ, ᱚᱱᱟ ᱪᱮᱛᱟᱱ ᱨᱮ ᱟᱠᱚᱣᱟᱜ ᱜᱮ ᱯᱩᱥᱴᱟᱹᱣ ᱥᱟᱺᱦᱤᱡ ᱯᱟᱹᱛᱭᱟᱹᱣ ᱫᱚᱦᱚ ᱞᱟᱹᱠᱛᱤᱜ ᱠᱟᱱ ᱛᱟᱠᱚᱣᱟ᱾ ᱥᱮᱪᱮᱫ ᱛᱟᱞᱟᱛᱮ ᱱᱚᱣᱟ ᱠᱚ ᱜᱩᱱ ᱟᱨᱡᱟᱣ ᱥᱟᱶ ᱥᱟᱶᱛᱮ ᱟᱠᱚ ᱛᱟᱞᱟᱨᱮ ᱱᱚᱝᱠᱟᱱ ᱵᱩᱡᱷᱟᱹᱣ ᱫᱟᱲᱮ ᱥᱮᱴᱮᱨᱚᱜᱼᱟ, ᱡᱟᱦᱟᱸ ᱫᱟᱨᱟᱭ ᱛᱮ ᱵᱩᱡᱷᱟᱹᱣ ᱫᱟᱲᱮᱭᱟᱜᱼᱟ ᱠᱚ ᱟᱠᱚ ᱫᱚ ᱮᱴᱟᱜ ᱥᱟᱶᱛᱟ ᱨᱮᱱ ᱢᱟᱹᱱᱢᱤ ᱠᱷᱚᱱ ᱫᱚᱠᱚ ᱟᱞᱟᱜᱽ ᱜᱮᱭᱟ᱾ ᱟᱵᱚᱨᱮᱱ ᱡᱩᱣᱟᱹᱱ ᱠᱚ ᱞᱟᱦᱟᱛᱮ ᱞᱟᱹᱭ ᱟᱠᱟᱱ ᱜᱩᱱ ᱟᱨᱡᱟᱣ ᱛᱟᱭᱚᱢ ᱥᱟᱶᱛᱟ ᱨᱮᱱᱟᱜ ᱠᱟᱹᱢᱤ ᱨᱮᱠᱚ ᱟᱬᱜᱚ ᱞᱮᱱᱠᱷᱟᱱ ᱡᱚᱛᱷᱟᱛ ᱥᱟᱺᱦᱤᱡ ᱥᱟᱶᱛᱟ ᱠᱚ ᱞᱟᱦᱟ ᱤᱫᱤ ᱫᱟᱲᱮᱭᱟᱜᱼᱟ᱾ ᱵᱟᱝᱠᱷᱟᱱ ᱠᱟᱹᱢᱤ ᱠᱟᱹᱢᱤᱛᱮ ᱟᱠᱚ ᱛᱟᱞᱟᱨᱮ ᱮᱯᱮᱨ ᱦᱮᱸᱰᱮᱡ ᱥᱮᱴᱮᱨ ᱫᱟᱲᱮᱭᱟᱜᱼᱟ᱾ ᱡᱩᱣᱟᱹᱱ ᱠᱚᱣᱟᱜ ᱯᱟᱹᱛᱭᱟᱹᱣ ᱫᱚᱦᱚ ᱞᱟᱹᱠᱛᱤ᱾ ᱥᱮᱞᱯᱷ ᱤᱱᱴᱟᱨᱮᱥᱴ ᱟᱨ ᱥᱳᱥᱟᱞ ᱤᱱᱴᱟᱨᱮᱥᱴ ᱛᱟᱞᱟᱨᱮ ᱡᱟᱦᱟᱸ ᱠᱟᱹᱢᱤ ᱦᱚᱨᱟ ᱟᱱᱟᱴ ᱮ ᱥᱤᱨᱡᱟᱹᱣ ᱮᱫᱟ, ᱚᱱᱟ ᱫᱚ ᱢᱮᱫ ᱡᱟᱹᱯᱤᱫ ᱠᱟᱛᱮ ᱥᱟᱦᱟ ᱜᱤᱰᱤ ᱞᱟᱹᱠᱛᱤ ᱢᱮᱱᱟᱜᱼᱟ᱾ ᱵᱟᱰᱟᱭ ᱠᱟᱜ ᱢᱟᱵᱚᱱ, ᱵᱮᱼᱟᱹᱠᱤᱞᱟᱱ, ᱥᱟᱨᱛᱷᱚᱯᱚᱨ, ᱦᱤᱸᱥᱟᱹ ᱢᱟᱴᱷᱚ ᱢᱚᱱᱮ ᱡᱩᱣᱟᱹᱱ ᱠᱚ ᱫᱟᱨᱟᱭ ᱛᱮᱫᱚ ᱥᱟᱶᱛᱟ ᱨᱮᱱᱟᱜ ᱚᱠᱟ ᱠᱟᱹᱢᱤ ᱦᱚᱸ ᱵᱟᱝ ᱜᱟᱱᱚᱜᱼᱟ᱾ ᱱᱤᱛ ᱫᱚᱵᱚᱱ ᱧᱮᱞ ᱞᱮᱜᱮ ᱠᱷᱮᱨᱣᱟᱞ ᱥᱟᱶᱛᱟ ᱨᱮ ᱧᱮᱞ ᱧᱟᱢᱚᱜ ᱠᱟᱱ ᱵᱟᱹᱲᱤᱡ ᱫᱚᱥᱟ ᱟᱨ ᱚᱱᱟᱨᱮ ᱡᱩᱣᱟᱹᱱ ᱠᱚ ᱚᱠᱟ ᱞᱮᱠᱟ ᱠᱚ ᱠᱟᱹᱢᱤᱭᱟ᱾ ᱜᱟᱶᱛᱟ ᱵᱮᱨᱮᱫ ᱠᱟᱛᱮ ᱡᱩᱣᱟᱹᱱ ᱠᱚ ᱚᱞᱚᱜ ᱟᱹᱠᱤᱞ ᱟᱨᱡᱟᱣ ᱨᱮ ᱜᱚᱲᱚ ᱠᱚ ᱮᱢ ᱫᱟᱲᱮᱭᱟᱜᱼᱟ᱾ ᱥᱚᱨᱠᱟᱨᱤ ᱞᱮᱠᱟᱛᱮ ᱮᱰᱟᱞᱴ ᱮᱰᱩᱠᱮᱥᱚᱱ, ᱞᱤᱴᱟᱨᱟᱨᱤ ᱯᱨᱳᱜᱨᱟᱢ ᱨᱮ ᱡᱚᱯᱲᱟᱣ ᱛᱟᱦᱮᱸ ᱠᱟᱛᱮ ᱢᱩᱨᱩᱠ ᱫᱚᱥᱟ ᱪᱟᱵᱟ ᱨᱮᱱᱟᱜ ᱠᱚ ᱠᱟᱹᱢᱤ ᱫᱟᱲᱮᱭᱟᱜᱼᱟ᱾ ᱥᱤᱠᱷᱱᱟᱹᱛ ᱟᱠᱟᱱ ᱡᱩᱣᱟᱹᱱ ᱠᱚ ᱞᱟᱹᱭ ᱞᱟᱹᱠᱛᱤᱜ ᱠᱟᱱ ᱛᱟᱠᱚᱣᱟ, ᱥᱮᱞᱯᱷ ᱤᱱᱴᱟᱨᱮᱥᱴ ᱟᱨ ᱥᱳᱥᱟᱞ ᱤᱱᱴᱟᱨᱮᱥᱴ ᱵᱤᱨᱩᱫᱽ ᱨᱮ ᱪᱟᱞᱟᱣ ᱠᱷᱟᱹᱛᱤᱨ ᱜᱮ ᱰᱟᱹᱱ ᱯᱟᱹᱛᱭᱟᱹᱣ ᱫᱚ ᱫᱚᱦᱚ ᱵᱟᱭ ᱵᱩᱜᱤᱭᱟ᱾ ᱥᱟᱹᱨᱤ ᱠᱟᱛᱷᱟ ᱫᱚ ᱱᱚᱣᱟ, ᱚᱞᱚᱜ ᱟᱹᱠᱤᱞ ᱪᱷᱟᱲᱟ ᱰᱟᱹᱱ ᱵᱚᱸᱜᱟ ᱞᱟᱜᱟ ᱫᱚ ᱟᱹᱰᱤ ᱟᱱᱟᱴ ᱜᱮᱭᱟ᱾ ᱚᱱᱟ ᱞᱟᱹᱜᱤᱫ ᱛᱮ ᱡᱩᱣᱟᱹᱱ ᱠᱚ ᱢᱩᱨᱩᱠ ᱫᱚᱥᱟ ᱪᱟᱵᱟ ᱨᱮᱱᱟᱜ ᱠᱟᱹᱢᱤ ᱦᱚᱨᱟ ᱥᱟᱵ ᱦᱩᱭᱩᱜ ᱛᱟᱠᱚᱣᱟ᱾ ᱱᱚᱣᱟ ᱪᱷᱟᱲᱟ medical checkup camp, blood donation camp ᱠᱚᱨᱟᱣ ᱥᱟᱶ ᱥᱟᱶᱛᱮ ᱯᱟᱨᱥᱚᱱᱟᱞ ᱦᱟᱭᱡᱤᱱ ᱤᱫᱤ ᱠᱟᱛᱮ ᱜᱟᱞᱢᱟᱨᱟᱣ ᱛᱟᱞᱟᱛᱮ ᱰᱟᱹᱱ ᱵᱤᱨᱩᱫᱽ ᱨᱮ ᱯᱨᱚᱪᱟᱨ ᱦᱩᱭᱩᱜ ᱛᱟᱠᱚᱣᱟ᱾ ᱰᱟᱹᱱ ᱵᱤᱪᱟᱹᱨ ᱠᱚᱨᱮ ᱥᱚᱦᱚᱨ ᱥᱮᱴᱮᱨ ᱠᱟᱛᱮ ᱥᱟᱬᱮᱥ ᱨᱮᱱᱟᱜ ᱠᱟᱹᱭᱛᱩᱠ ᱮᱢ ᱞᱟᱹᱠᱛᱤᱜ ᱠᱟᱱ ᱛᱟᱠᱚᱣᱟ᱾ ᱦᱟᱺᱰᱤ ᱯᱟᱹᱣᱨᱟᱹ ᱟᱹᱛᱷᱟᱹᱲᱤ ᱵᱮᱵᱚᱦᱟᱨ ᱵᱤᱨᱩᱫᱽ ᱨᱮ ᱜᱟᱶᱛᱟ ᱠᱚ ᱛᱟᱞᱟᱛᱮ ᱥᱟᱥᱛᱷᱚ ᱟᱹᱨᱤ ᱨᱮᱱᱟᱜ ᱠᱟᱛᱷᱟ ᱞᱟᱹᱭ ᱯᱟᱥᱱᱟᱣ ᱞᱟᱹᱠᱛᱤᱜ ᱠᱟᱱᱟ᱾ ᱚᱱᱟ ᱥᱟᱶ ᱥᱟᱶᱛᱮ ᱵᱩᱡᱷᱟᱹᱣ ᱦᱚᱪᱚ ᱦᱩᱭᱩᱜ ᱛᱟᱠᱚᱣᱟ, ᱫᱷᱚᱨᱚᱢ ᱨᱮᱱᱟᱜ ᱟᱹᱨᱤ ᱞᱮᱠᱟ ᱛᱮᱜᱮ ᱟᱹᱛᱷᱟᱹᱣᱲᱤ ᱵᱮᱣᱦᱟᱨ ᱫᱚ ᱵᱟᱭ ᱡᱚᱛᱷᱟᱛᱟ᱾ ᱮᱴᱟᱜ ᱥᱚᱢᱟᱡᱽ ᱨᱮᱱ ᱢᱟᱹᱱᱢᱤ ᱠᱚᱣᱟᱜ ᱵᱮᱵᱟᱹᱲᱤᱡ ᱠᱟᱹᱢᱤ ᱡᱟᱢᱟᱭ ᱜᱚᱱᱚᱝ ᱟᱵᱚ ᱠᱷᱮᱨᱣᱟᱞ ᱥᱟᱶᱛᱟ ᱨᱮ ᱵᱟᱹᱭ ᱵᱟᱹᱭ ᱛᱮ ᱵᱚᱞᱚ ᱦᱤᱡᱩᱜ ᱠᱟᱱᱟ᱾ ᱵᱟᱯᱞᱟ ᱟᱹᱨᱤ ᱨᱮᱱᱟᱜ ᱥᱟᱹᱲᱭᱟᱹᱨ ᱯᱩᱥᱴᱟᱹᱣ ᱥᱟᱺᱦᱤᱡ ᱵᱟᱰᱟᱭ ᱠᱟᱛᱮᱫ, ᱢᱟᱹᱡᱷᱤ ᱵᱟᱵᱟ ᱥᱟᱢᱟᱝ ᱨᱮ ᱫᱚᱦᱚ ᱠᱟᱛᱮᱫ, ᱢᱤᱫ ᱛᱮ ᱪᱟᱯ ᱠᱟᱛᱮᱫ ᱵᱚᱨᱯᱚᱱ ᱥᱮᱨᱣᱟ ᱫᱚᱠᱚ ᱛᱷᱩᱠᱟᱹᱢ ᱦᱚᱪᱚ ᱫᱟᱲᱮᱭᱟᱜᱼᱟ᱾ ᱚᱱᱟ ᱥᱟᱶᱛᱮ ᱟᱛᱳ ᱢᱟᱹᱡᱷᱤ ᱠᱚ ᱡᱟᱣᱨᱟ ᱦᱚᱪᱚ ᱠᱟᱛᱮᱫ ᱱᱚᱣᱟ ᱨᱮᱱᱟᱜ ᱵᱟᱹᱲᱤᱡ ᱛᱮᱫ ᱞᱟᱹᱭ ᱥᱚᱫᱚᱨ ᱞᱟᱹᱠᱛᱤᱜ ᱠᱟᱱᱟ᱾ ᱚᱯᱚᱥᱚᱝᱥᱠᱨᱤᱛᱤ ᱨᱮᱱᱟᱜ ᱵᱮᱵᱟᱹᱲᱤᱡ ᱚᱨᱥᱚᱝ ᱛᱮ ᱞᱟᱠᱪᱟᱨ ᱮᱱᱮᱡ ᱥᱮᱨᱮᱧ ᱟᱞᱚ ᱢᱟᱞᱚᱴᱚᱜ ᱢᱟ, ᱚᱱᱟ ᱞᱟᱹᱜᱤᱫ ᱛᱮ ᱞᱟᱠᱪᱟᱨ ᱮᱱᱮᱡ ᱥᱮᱨᱮᱧ ᱪᱟᱨᱪᱟᱣ ᱠᱟᱹᱢᱤ ᱨᱮ ᱡᱚᱯᱲᱟᱣ ᱞᱟᱹᱠᱛᱤ ᱠᱟᱱ ᱛᱟᱠᱚᱣᱟ᱾ ᱥᱟᱶᱛᱟ ᱨᱮᱱ ᱢᱟᱹᱱᱢᱤᱭᱟᱜ ᱠᱷᱚᱵᱚᱨ ᱥᱟᱶᱛᱟ ᱛᱟᱞᱟᱨᱮ ᱯᱟᱥᱱᱟᱣ ᱨᱮᱱᱟᱜ ᱟᱸᱜᱤᱵᱷᱟᱨ ᱜᱚᱜ ᱦᱩᱭᱩᱜ ᱛᱟᱠᱚᱣᱟ᱾ ᱠᱷᱚᱵᱚᱨ ᱠᱟᱜᱚᱡᱽ ᱥᱟᱯᱲᱟᱣ, ᱚᱞ ᱵᱤᱞ ᱛᱟᱞᱟᱛᱮ ᱟᱛᱳ ᱴᱚᱞᱟ ᱫᱷᱟᱹᱨᱤᱡ ᱯᱟᱥᱱᱟᱣ ᱨᱮᱱᱟᱜ ᱞᱟᱹᱠᱛᱤ ᱢᱮᱱᱟᱜᱼᱟ᱾ ᱥᱟᱶᱛᱟ ᱨᱮᱱᱟᱜ ᱢᱩᱞ ᱥᱟᱹᱲᱭᱟᱹᱨ ᱥᱟᱞᱟᱜ ᱥᱩᱞᱩᱠ ᱥᱟᱹᱜᱟᱹᱭ ᱫᱚᱦᱚ ᱠᱟᱛᱮ ᱥᱟᱶᱦᱮᱫ ᱦᱟᱨᱟ ᱵᱩᱨᱩ ᱨᱮ ᱚᱞ ᱵᱤᱞ ᱫᱚ ᱮᱠᱟᱞ ᱞᱟᱹᱠᱛᱤᱭᱟ᱾ ᱱᱤᱛ ᱚᱠᱛᱚ ᱡᱟᱱᱟᱢ ᱯᱟᱹᱨᱥᱤ ᱛᱮ ᱚᱞᱚᱜ ᱯᱟᱲᱦᱟᱣ ᱟᱹᱭᱫᱟᱹᱨ ᱦᱟᱛᱟᱣ ᱨᱮᱱᱟᱜ ᱠᱟᱹᱢᱤ ᱦᱚᱨᱟ ᱨᱮ ᱡᱩᱣᱟᱹᱱ ᱠᱚ ᱢᱤᱫ ᱥᱟᱶᱛᱮ ᱢᱤᱫ ᱢᱚᱱᱮᱭᱟᱛᱮ ᱟᱹᱜᱩᱣᱟᱹᱱ ᱞᱮᱠᱟᱛᱮ ᱟᱸᱜᱤᱵᱷᱟᱨ ᱜᱚᱜ ᱞᱟᱹᱠᱛᱤᱜ ᱠᱟᱱ ᱛᱟᱠᱚᱣᱟ᱾ ᱡᱟᱱᱟᱢ ᱯᱟᱹᱨᱥᱤ ᱛᱮ ᱚᱞᱚᱜ ᱯᱟᱲᱦᱟᱣ ᱛᱟᱞᱟ ᱛᱮᱜᱮ ᱠᱷᱮᱨᱣᱟᱞ ᱥᱟᱶᱛᱟ ᱨᱮᱱ ᱢᱟᱹᱱᱢᱤᱭᱟᱜ ᱟᱛᱛᱚ ᱥᱚᱪᱮᱛᱚᱱᱚᱛᱟ ᱵᱳᱫᱷ ᱥᱤᱨᱡᱟᱹᱜᱼᱟ ᱟᱨ ᱛᱚᱵᱮᱭᱟᱱᱟ ᱡᱩᱣᱟᱹᱱ ᱠᱚᱣᱟᱜ ᱠᱟᱹᱢᱤ ᱦᱚᱨᱟ ᱥᱚᱦᱞᱮᱜᱼᱟ ᱟᱨ ᱡᱚᱣᱟᱜ ᱛᱟᱠᱚᱣᱟ᱾ ᱥᱟᱶᱛᱟ ᱵᱟᱵᱚᱛ ᱡᱩᱣᱟᱹᱱ ᱠᱚᱣᱟᱜ ᱠᱟᱹᱢᱤ ᱦᱚᱨᱟ ᱥᱮ ᱟᱸᱜᱤᱵᱷᱟᱨ, ᱱᱚᱣᱟ ᱵᱟᱵᱚᱛ ᱛᱮ ᱛᱷᱩᱛᱤ ᱯᱮ ᱟᱸᱡᱚᱢ ᱠᱮᱫᱟ᱾ ᱛᱷᱩᱛᱤ ᱠᱮᱫᱟᱭ ᱡᱷᱟᱵᱩᱥᱤᱝ ᱢᱩᱨᱢᱩ᱾ ᱱᱤᱛᱚᱜ ᱫᱚᱯᱮ ᱟᱸᱡᱚᱢᱟ ᱠᱟᱨᱟᱢ ᱥᱮᱨᱮᱧ᱾ ᱥᱮᱨᱮᱧ ᱮᱫᱟ ᱠᱚ ᱪᱚᱱᱫᱨᱚ ᱢᱩᱨᱢᱩ ᱟᱨ ᱥᱟᱶᱛᱮᱱ ᱠᱚ᱾ ᱚᱠᱟᱨᱮ ᱛᱟᱢ ᱡᱟᱱᱟᱢ ᱞᱮᱱᱟ ᱥᱤᱞᱤ ᱞᱮᱠᱟᱱ ᱠᱟᱨᱟᱢ ᱫᱚ? ᱚᱠᱟᱨᱮ ᱫᱚᱢ ᱵᱩᱥᱟᱹᱲ ᱞᱮᱱᱟ ᱞᱩᱜᱩ ᱰᱩᱨᱤ ᱠᱟᱨᱟᱢᱟᱞᱤ? ᱠᱟᱨᱟᱢ ᱥᱮᱨᱮᱧ ᱯᱮ ᱟᱸᱡᱚᱢ ᱠᱮᱫᱟ᱾ ᱥᱮᱨᱮᱧ ᱠᱮᱫᱟ ᱠᱚ ᱪᱚᱱᱫᱨᱚ ᱢᱩᱨᱢᱩ ᱟᱨ ᱥᱟᱶᱛᱮᱱ ᱠᱚ᱾ ᱢᱩᱪᱟᱹᱫ ᱨᱮᱫᱚ ᱯᱮ ᱟᱸᱡᱚᱢᱟ ᱡᱷᱤᱠᱟᱹ ᱫᱚᱝ ᱥᱮᱨᱮᱧ᱾ ᱥᱮᱨᱮᱧ ᱮᱫᱟ ᱠᱚ ᱢᱟᱞᱚᱛᱤ ᱴᱩᱰᱩ ᱟᱨ ᱥᱟᱶᱛᱮᱱ ᱠᱚ᱾